ᱟᱢ ᱥᱟᱱᱛᱤ, 28/12/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱵᱮᱦᱚᱫ ᱨᱤᱱᱤᱡ ᱵᱟᱵᱟ ᱴᱷᱮᱱ ᱟᱢ ᱫᱚ ᱟᱹᱰᱤ ᱥᱚᱨᱮᱥ ᱩᱥᱩᱞ ᱯᱟᱲᱦᱟᱣ ᱮᱢ ᱯᱟᱲᱦᱟᱜ ᱠᱟᱱᱟ᱾ ᱵᱮᱦᱚᱫ ᱨᱤᱱᱤᱡ ᱵᱟᱵᱟ ᱴᱷᱮᱱ ᱟᱢ ᱫᱚ ᱟᱹᱰᱤ ᱥᱚᱨᱮᱥᱟᱱ ᱩᱥᱩᱞ ᱯᱟᱲᱦᱟᱣ ᱮᱢ ᱯᱟᱲᱦᱟᱜ ᱠᱟᱱᱟ᱾ ᱵᱩᱫᱽᱫᱷᱤ ᱨᱮ ᱢᱮᱱᱟᱜᱼᱟ ᱯᱚᱛᱤᱛ ᱯᱟᱵᱚᱱ ᱜᱨᱮᱱᱰᱯᱷᱟᱫᱟᱨ ᱵᱟᱵᱟᱭᱤᱡ, ᱤᱧ ᱫᱚ ᱯᱟᱹᱴᱷᱩᱣᱟᱹ ᱠᱟᱹᱱᱟᱹᱧ᱾ ᱱᱟᱣᱟ ᱫᱩᱱᱤᱭᱟᱹ ᱞᱟᱹᱜᱤᱫ ᱤᱧ ᱯᱟᱲᱦᱟᱜ ᱠᱟᱱᱟ᱾ ᱵᱩᱫᱽᱫᱷᱤ ᱨᱮ ᱢᱮᱱᱟᱜᱼᱟ ᱯᱚᱛᱤᱛ ᱯᱟᱵᱚᱱ ᱜᱨᱮᱱᱰᱯᱷᱟᱫᱟᱨ ᱵᱟᱵᱟᱭᱤᱡ, ᱤᱧ ᱫᱚ ᱯᱟᱹᱴᱷᱩᱣᱟᱹ ᱠᱟᱹᱱᱟᱹᱧ᱾ ᱱᱟᱣᱟ ᱫᱩᱱᱤᱭᱟᱹ ᱞᱟᱹᱜᱤᱫ ᱤᱧ ᱯᱟᱲᱦᱟᱜ ᱠᱟᱱᱟ᱾ ᱠᱩᱠᱞᱤ, ᱡᱤᱣᱤ ᱥᱚᱨᱠᱟᱨ ᱴᱷᱮᱱ ᱠᱷᱚᱱᱟᱜ ᱥᱤᱨᱯᱟᱹ ᱚᱠᱚᱭ ᱜᱤᱫᱽᱨᱟᱹ ᱠᱚ ᱧᱟᱢᱟ? ᱡᱤᱣᱤ ᱥᱚᱨᱠᱟᱨ ᱴᱷᱮᱱ ᱠᱷᱚᱱᱟᱜ ᱥᱤᱨᱯᱟᱹ ᱚᱠᱚᱭ ᱜᱤᱫᱟᱹᱨ ᱠᱚ ᱧᱟᱢᱟ? ᱛᱮᱞᱟ, ᱡᱟᱦᱟᱸᱭ ᱟᱹᱰᱤ ᱜᱟᱱ ᱜᱮ ᱟᱡ ᱥᱚᱢᱟᱱ ᱵᱮᱱᱟᱣ ᱨᱮᱱᱟᱜ ᱢᱮᱦᱱᱚᱛ ᱮ ᱠᱚᱨᱟᱣᱟ, ᱥᱮᱵᱟ ᱨᱮᱱᱟᱜ ᱥᱚᱵᱩᱛ ᱮ ᱩᱫᱩᱜᱟ, ᱩᱱᱤ ᱫᱚ ᱡᱤᱣᱤ ᱥᱚᱨᱠᱟᱨᱟᱜ ᱟᱹᱰᱤ ᱢᱟᱨᱟᱝ ᱥᱤᱨᱯᱟᱹᱭ ᱮᱢᱟᱭᱟ᱾ ᱩᱱᱤ ᱫᱚ ᱡᱤᱣᱤ ᱥᱚᱨᱠᱟᱨᱟᱜ ᱟᱹᱰᱤ ᱢᱟᱨᱟᱝ ᱥᱤᱨᱯᱟᱹᱭ ᱧᱟᱢᱟ᱾ ᱚᱱᱟ ᱫᱚ ᱦᱟᱯᱮᱱ ᱵᱷᱚᱵᱤᱥᱥᱚ 21 ᱡᱚᱱᱚᱢ ᱞᱟᱹᱜᱤᱫ ᱛᱮ ᱩᱥᱩᱞ ᱢᱟᱹᱪᱤ ᱨᱤᱱᱤᱡ ᱟᱹᱭᱫᱟᱹᱨᱤᱭᱟᱹᱭ ᱵᱮᱱᱟᱣᱜᱼᱟ᱾ ᱡᱟᱦᱟᱸᱭ ᱟᱹᱰᱤ ᱜᱟᱱ ᱜᱮ ᱟᱡ ᱥᱚᱢᱟᱱ ᱵᱮᱱᱟᱣ ᱨᱮᱱᱟᱜ ᱢᱮᱦᱱᱚᱛ ᱮ ᱠᱚᱨᱟᱣᱟ, ᱥᱮᱵᱟ ᱨᱮᱱᱟᱜ ᱥᱟᱹᱵᱩᱛ ᱮ ᱩᱫᱩᱜᱟ, ᱩᱱᱤ ᱫᱚ ᱡᱤᱣᱤ ᱥᱚᱨᱠᱟᱨᱟᱜ ᱟᱹᱰᱤ ᱢᱟᱨᱟᱝ ᱥᱤᱨᱯᱟᱹᱭ ᱧᱟᱢᱟ᱾ ᱚᱱᱟᱛᱮ ᱦᱟᱯᱮᱱ ᱵᱷᱚᱵᱤᱥᱥᱚ 21 ᱡᱚᱱᱚᱢ ᱞᱟᱹᱜᱤᱫ ᱛᱮ ᱩᱥᱩᱞ ᱢᱟᱹᱪᱤ ᱨᱤᱱᱤᱡ ᱟᱹᱭᱫᱟᱹᱨᱤᱭᱟᱹᱭ ᱵᱮᱱᱟᱣᱜᱼᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚ ᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱯᱟᱲᱦᱟᱣ ᱨᱮᱱᱟᱜ ᱟᱹᱰᱤᱜᱟᱱ ᱠᱚᱫᱚᱨ ᱫᱚᱦᱚ ᱦᱩᱭᱩᱜᱼᱟ᱾ ᱵᱟᱵᱟ ᱴᱷᱮᱱ ᱫᱟᱭᱟ ᱮᱢᱟᱱ ᱠᱚᱫᱚ ᱟᱞᱚᱢ ᱠᱚᱠᱚᱭᱟ᱾ ᱜᱮᱭᱟᱱ ᱟᱨ ᱥᱮᱞᱮᱫ ᱫᱟᱲᱮ ᱡᱟᱣᱨᱟ ᱡᱚᱝ ᱢᱮ᱾ ᱯᱟᱲᱦᱟᱣ ᱨᱮᱱᱟᱜ ᱟᱹᱰᱤᱜᱟᱱ ᱠᱚᱫᱚᱨ ᱫᱚᱦᱚ ᱦᱩᱭᱩᱜᱼᱟ᱾ ᱵᱟᱵᱟ ᱴᱷᱮᱱ ᱫᱟᱭᱟ ᱮᱢᱟᱱ ᱠᱚ ᱟᱞᱚᱢ ᱠᱚᱠᱚᱭᱟ᱾ ᱜᱮᱭᱟᱱ ᱟᱨ ᱥᱮᱞᱮᱫ ᱫᱟᱲᱮ ᱡᱟᱣᱨᱟ ᱡᱚᱝ ᱢᱮ᱾ ᱫᱚᱥᱟᱨ, ᱨᱚᱦᱚᱢ ᱫᱤᱞ ᱵᱮᱱᱟᱣ ᱢᱮ᱾ ᱢᱚᱪᱟᱛᱮ ᱛᱤᱥ ᱦᱚᱸ ᱠᱟᱹᱲᱵᱩᱝ ᱠᱟᱛᱷᱟ ᱠᱚ ᱟᱞᱚᱢ ᱞᱟᱹᱭᱟ᱾ ᱡᱚᱛᱷᱟᱛ ᱟᱹᱰᱤ ᱢᱤᱴᱷᱟᱹ ᱞᱟᱹᱭ ᱢᱮ᱾ ᱟᱢ ᱥᱚᱢᱟᱱ ᱵᱮᱱᱟᱣ ᱨᱮᱱᱟᱜ ᱥᱮᱵᱟ ᱡᱟᱹᱨᱩᱲ ᱠᱚᱨᱟᱣ ᱢᱮ᱾ ᱛᱷᱩᱢ, ᱵᱤᱠᱟᱨ ᱨᱩᱯᱤ ᱵᱤᱧ ᱫᱚ ᱦᱚᱴᱚᱜ ᱨᱮᱱᱟᱜ ᱦᱟᱨᱢᱟᱞᱟ ᱵᱮᱱᱟᱣ ᱟᱹᱱᱤᱡ ᱥᱟᱨᱪᱷᱟ ᱡᱩᱜᱤ ᱵᱷᱟᱹᱵᱤᱜ ᱢᱮ᱾ ᱵᱤᱠᱟᱨ ᱨᱩᱯᱤ ᱵᱤᱧ ᱠᱚᱫᱚ ᱦᱚᱴᱚᱜ ᱨᱮᱱᱟᱜ ᱦᱟᱨᱢᱟᱞᱟ ᱨᱮ ᱵᱮᱱᱟᱣ ᱟᱹᱱᱤᱡ ᱥᱟᱨᱪᱟ ᱡᱩᱜᱤ ᱵᱷᱟᱹᱵᱤᱜ ᱢᱮ᱾ ᱱᱚᱣᱟ ᱯᱟᱸᱪ ᱵᱤᱠᱟᱨ, ᱢᱚᱬᱮ ᱜᱚᱴᱟᱝ ᱵᱟᱹᱲᱤᱡ ᱫᱚ ᱢᱟᱹᱱᱢᱤ ᱠᱚᱴᱷᱮᱱ ᱫᱚ ᱟᱹᱰᱤ ᱵᱤᱥ ᱟᱱᱟᱜ ᱠᱟᱱᱟ, ᱵᱤᱧ ᱠᱚ ᱞᱮᱠᱟ᱾ ᱢᱮᱱᱠᱷᱟᱱ ᱟᱯᱮ ᱫᱚ ᱡᱩᱜᱤ ᱫᱷᱮᱭᱟᱱ ᱟᱹᱱᱤᱡ ᱡᱤᱣᱤ ᱠᱚ ᱞᱟᱹᱜᱤᱫ ᱫᱚ ᱱᱩᱠᱩ ᱵᱤᱧ ᱜᱮ ᱦᱚᱴᱚᱜ ᱨᱮᱱ ᱦᱟᱨᱢᱟᱞᱟ ᱠᱚ ᱵᱮᱱᱟᱣ ᱩᱛᱟᱹᱨᱚᱜᱼᱟ᱾ ᱚᱱᱟᱛᱮ ᱟᱯᱮ ᱵᱟᱝ ᱮᱲᱮ ᱠᱚ ᱟᱨ ᱞᱤᱴᱟᱹ ᱵᱟᱵᱟᱦᱟᱜ ᱵᱤᱱ ᱦᱚᱲᱢᱚ ᱫᱷᱮᱭᱟᱱ ᱟᱹᱱᱤᱡ ᱥᱚᱝᱠᱚᱨ ᱨᱩᱯ ᱛᱮ ᱩᱭᱦᱟᱹᱨ ᱨᱮ ᱵᱤᱧ ᱢᱟᱞᱟ ᱦᱚᱴᱚᱜ ᱨᱮᱠᱚ ᱫᱮᱠᱷᱟᱣ ᱟᱠᱟᱫᱮᱭᱟ᱾ ᱵᱤᱧ ᱜᱮ ᱟᱯᱮ ᱴᱷᱮᱱ ᱫᱚ ᱨᱟᱹᱥᱠᱟᱹ ᱛᱮᱠᱚ ᱮᱱᱮᱡᱚᱜᱼᱟ᱾ ᱨᱟᱹᱥᱠᱟᱹ ᱛᱮ ᱮᱱᱮᱡᱚᱜ ᱨᱮᱱᱟᱜ ᱟᱠᱷᱲᱟ ᱵᱮᱱᱟᱣ ᱩᱛᱟᱹᱨᱚᱜᱼᱟ᱾ ᱱᱚᱣᱟ ᱟᱯᱱᱟᱨ ᱠᱚ ᱨᱮᱱᱟᱜ ᱱᱤᱥᱟᱹᱱ ᱜᱮ ᱩᱫᱩᱜ ᱟᱠᱟᱱᱟ, ᱩᱭᱦᱟᱹᱨ ᱜᱮ ᱟᱠᱷᱲᱟ ᱠᱟᱱᱟ᱾ ᱡᱚᱠᱷᱮᱡ ᱵᱟᱹᱲᱤᱡᱟᱜ ᱠᱚ ᱪᱮᱛᱟᱱ ᱨᱮ ᱱᱩᱱᱟᱹᱜ ᱡᱤᱛᱠᱟᱹᱨ ᱦᱩᱭᱩᱜᱼᱟ, ᱛᱚᱵᱮᱧ ᱢᱮᱛᱟᱢᱟ ᱥᱟᱨᱪᱟ ᱫᱷᱮᱭᱟᱱᱟᱹᱱᱤᱡ᱾ ᱦᱤᱛᱞᱟᱹᱭ ᱢᱟᱨᱮ ᱯᱟᱹᱨᱠᱟᱹᱣ ᱟᱨ ᱢᱟᱨᱮ ᱥᱚᱝᱥᱠᱟᱨ ᱠᱷᱚᱱᱟᱜ ᱜᱩᱡᱩᱜ ᱜᱮ ᱡᱤᱣᱤᱫ ᱛᱟᱦᱮᱸ ᱠᱟᱛᱮ ᱜᱩᱡᱩᱜ ᱜᱮ ᱠᱟᱱᱟ᱾ ᱢᱟᱨᱮ ᱯᱟᱹᱨᱠᱟᱹᱣ ᱟᱨ ᱢᱟᱨᱮ ᱥᱚᱝᱥᱠᱟᱨ ᱠᱷᱚᱱᱟᱜ ᱜᱩᱡᱩᱜ ᱜᱮ ᱡᱤᱣᱤᱫ ᱛᱟᱦᱮᱸ ᱠᱟᱛᱮ ᱜᱩᱡᱩᱜ ᱜᱮ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾